ᱡᱚᱛᱚ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱤᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚ ᱩᱱᱠᱩ ᱵᱟᱵᱚᱫ ᱛᱮᱵᱚᱱ ᱜᱟᱞᱢᱟᱨᱟᱜᱼᱟ, ᱚᱱᱠᱟᱱ ᱦᱚᱲ ᱵᱟᱵᱚᱫ ᱛᱮᱵᱚᱱ ᱜᱟᱞᱢᱟᱨᱟᱜᱼᱟ, ᱡᱟᱦᱟᱸᱭ ᱫᱚ ᱥᱚᱢᱟᱡᱽ ᱠᱟᱹᱢᱤ ᱞᱟᱹᱜᱤᱫ ᱮ ᱪᱷᱩᱴᱟᱹᱣ ᱞᱮᱱᱟ, ᱥᱚᱢᱟᱡᱽ ᱨᱮ ᱵᱚᱫᱚᱞ ᱟᱹᱜᱩ ᱞᱟᱹᱜᱤᱫ ᱛᱮ ᱪᱷᱩᱴᱟᱹᱣ ᱞᱮᱱᱟ, ᱢᱮᱱᱠᱷᱟᱱ ᱟᱛᱨᱟ ᱡᱷᱟᱹᱞ ᱨᱮ ᱩᱱᱤ ᱞᱟᱸᱜᱟᱭᱮᱱᱟ᱾ ᱩᱱᱤ ᱧᱮᱞ ᱠᱮᱜᱼᱟ ᱡᱮ ᱟᱹᱰᱤ ᱟᱸᱴ ᱮᱴᱠᱮᱴᱚᱬᱮ ᱢᱮᱱᱟᱜᱼᱟ, ᱟᱨ ᱱᱩᱱᱟᱹᱜ ᱮᱴᱠᱮᱴᱚᱬᱮ ᱢᱮᱱᱟᱜᱼᱟ ᱡᱮ ᱚᱱᱟ ᱯᱷᱮᱥ ᱠᱟᱛᱮ ᱥᱮ ᱚᱱᱟ ᱥᱟᱦᱟᱣ ᱛᱩᱞᱩᱡ ᱛᱟᱲᱟᱢ ᱟᱹᱰᱤ ᱫᱤᱠᱠᱟᱛ ᱜᱮᱭᱟ᱾ ᱟᱨ ᱚᱱᱟᱛᱮ ᱞᱟᱸᱜᱟᱭᱮᱱ ᱛᱮ ᱩᱱᱤ ᱟᱭᱟᱜ ᱜᱷᱟᱨᱚᱸᱡᱽ ᱥᱩᱢᱩᱝ ᱨᱮᱜᱮ ᱛᱟᱦᱮᱸᱭᱮᱱᱟᱭ᱾ ᱟᱨ ᱛᱟᱭᱚᱢ ᱛᱮ ᱩᱱᱤ ᱚᱱᱟ ᱥᱚᱢᱟᱡᱽ ᱧᱮᱞ ᱠᱟᱛᱮ ᱮ ᱫᱟᱭᱟᱜ ᱠᱟᱱᱟ᱾ ᱛᱚ ᱫᱮᱞᱟ, ᱩᱱᱤᱭᱟᱜ ᱢᱚᱪᱟ ᱠᱷᱚᱱ ᱚᱠᱟ ᱟᱲᱟᱝ ᱩᱰᱩᱠᱚᱜ ᱠᱟᱱᱟ, ᱚᱱᱟᱜᱮ ᱱᱚᱣᱟ ᱚᱱᱚᱬᱦᱮ ᱛᱟᱞᱟ ᱛᱮᱵᱚᱱ ᱵᱟᱰᱟᱭ ᱞᱮᱜᱮ᱾ ᱵᱟᱲᱜᱮ ᱞᱟᱛᱟᱨ ᱨᱮ ᱟᱞᱮ ᱢᱮᱱᱟᱜ ᱩᱥᱩᱞ ᱫᱟᱨᱮ, ᱫᱮᱡᱚᱜ ᱫᱚᱨᱮᱧ ᱢᱮᱱ ᱜᱮᱭᱟ ᱵᱟᱹᱱᱩᱜ ᱛᱤᱧᱟᱹ ᱫᱟᱲᱮ᱾ ᱥᱟᱱᱛᱟᱲ ᱥᱚᱢᱟᱡᱽ ᱟᱹᱛᱩᱜ ᱠᱟᱱᱟ ᱦᱟᱺᱰᱤ ᱫᱟᱜ ᱨᱮ ᱡᱚᱵᱮ ᱠᱟᱛᱮ, ᱚᱣᱟᱨ ᱫᱚᱨᱮᱧ ᱢᱮᱱ ᱜᱮᱭᱟ ᱵᱟᱹᱱᱩᱜ ᱛᱤᱧᱟᱹ ᱫᱟᱲᱮ᱾ ᱵᱟᱲᱜᱮ ᱞᱟᱛᱟᱨ ᱨᱮ ᱟᱞᱮ ᱢᱮᱱᱟᱜ ᱩᱥᱩᱞ ᱫᱟᱨᱮ, ᱫᱮᱡᱚᱜ ᱫᱚᱨᱮᱧ ᱢᱮᱱ ᱜᱮᱭᱟ ᱵᱟᱹᱱᱩᱜ ᱛᱤᱧᱟᱹ ᱫᱟᱲᱮ᱾ ᱥᱟᱱᱛᱟᱲ ᱥᱚᱢᱟᱡᱽ ᱟᱹᱛᱩᱜ ᱠᱟᱱᱟ ᱦᱟᱺᱰᱤ ᱫᱟᱜ ᱨᱮ ᱡᱚᱵᱮ ᱠᱟᱛᱮ, ᱚᱣᱟᱨ ᱫᱚᱨᱮᱧ ᱢᱮᱱ ᱜᱮᱭᱟ ᱵᱟᱹᱱᱩᱜ ᱛᱤᱧᱟᱹ ᱫᱟᱲᱮ᱾ ᱫᱟᱬᱟ ᱠᱮᱜ ᱟᱹᱧ ᱫᱤᱥᱚᱢ ᱠᱚᱨᱮ, ᱟᱭᱢᱟ ᱦᱚᱲᱟᱜ ᱟᱭᱢᱟ ᱢᱚᱱᱮ, ᱚᱠᱚᱭ ᱜᱮ ᱵᱟᱝ ᱠᱚ ᱜᱚᱲᱚᱣᱟᱫᱤᱧ, ᱚᱦᱟᱭ ᱤᱧ ᱢᱟ ᱦᱟᱞᱮ ᱰᱟᱞᱮ᱾ ᱦᱩᱫᱤᱥ ᱠᱮᱜ ᱟᱹᱧ ᱚᱱᱛᱚᱨ ᱨᱮ, ᱮᱥᱠᱟᱨ ᱪᱮᱫ ᱤᱧ ᱪᱮᱠᱟᱭ ᱦᱟᱞᱮ ᱯᱷᱟᱞᱮ, ᱠᱩᱨᱩᱢᱩᱴᱩᱭ ᱨᱮᱦᱚᱸ ᱵᱟᱝᱜᱤᱧ ᱥᱩᱫᱷᱟᱹᱨ ᱫᱟᱲᱮᱭᱟᱜ, ᱪᱮᱫᱟᱜ ᱥᱮ ᱥᱚᱢᱟᱡᱽ ᱱᱤᱛᱚᱜ ᱮᱠᱟᱞ ᱥᱤᱢᱯᱟᱹ ᱥᱟᱲᱮ᱾ ᱪᱟᱸᱫᱟ ᱢᱮᱱᱛᱮ ᱯᱚᱭᱥᱟᱧ ᱠᱚᱭ ᱠᱮᱫ ᱦᱚᱲ ᱠᱚᱴᱷᱮᱱ ᱤᱧ ᱫᱚ, ᱥᱮᱛᱟ ᱞᱮᱠᱟ ᱠᱚ ᱢᱮᱛᱟᱫᱤᱧᱟ ᱦᱟᱹᱲᱤ ᱦᱟᱹᱲᱤ, ᱟᱨ ᱠᱚ ᱢᱮᱛᱟᱫᱤᱧᱟ ᱡᱟ ᱳᱭ ᱫᱷᱟᱨᱮ᱾ ᱜᱟᱯᱟᱞ ᱢᱟᱨᱟᱣᱤᱧ ᱫᱚᱦᱚ ᱠᱮᱜᱼᱟ, ᱚᱱᱛᱚᱨ ᱠᱟᱹᱦᱤᱥᱤᱧ ᱥᱚᱫᱚᱨ ᱠᱮᱜᱼᱟ᱾ ᱢᱟᱹᱡᱷᱤ ᱦᱟᱲᱟᱢᱮ ᱢᱮᱱ ᱠᱮᱜᱼᱟ, ᱵᱟᱹᱵᱩ, ᱪᱮᱫᱟᱜ ᱮᱢ ᱵᱷᱟᱹᱵᱤᱛᱚᱜᱼᱟ? ᱚᱠᱛᱚ ᱦᱩᱭ ᱞᱮᱱᱠᱷᱟᱱ ᱡᱮᱛᱮᱭᱟᱜ ᱴᱷᱤᱠᱚᱜᱼᱟ᱾ ᱡᱷᱤᱡ ᱞᱮᱜ ᱤᱧ ᱢᱚᱱᱮᱨ ᱠᱟᱯᱟᱛ ᱥᱤᱞᱯᱤᱧ, ᱵᱟᱹᱭ ᱵᱟᱹᱭ ᱥᱮᱧ ᱥᱤᱧ ᱠᱮᱜᱼᱟ᱾ ᱛᱮᱦᱮᱧ ᱠᱩᱞᱦᱤ ᱯᱤᱸᱰᱟᱹ ᱨᱮ ᱫᱩᱲᱩᱵ ᱠᱟᱛᱮᱧ ᱦᱩᱫᱤᱥᱮᱜᱼᱟ, ᱫᱤᱠᱩ ᱡᱷᱚᱯᱲᱤ ᱪᱷᱟᱰᱟ ᱠᱟᱛᱮ ᱯᱟᱠᱟ ᱫᱚᱞᱟᱱ ᱠᱚ ᱵᱮᱱᱟᱣ ᱠᱮᱜᱼᱟ, ᱟᱵᱚ ᱫᱚ ᱯᱟᱠᱟ ᱫᱚᱞᱟᱱ ᱨᱟᱹᱯᱩᱫᱚᱜ ᱠᱟᱱ ᱨᱮᱦᱚᱸ ᱪᱮᱫᱟᱜ ᱫᱩᱠ ᱵᱟᱵᱚᱱ ᱵᱩᱡᱷᱟᱹᱣᱮᱜᱼᱟ? ᱦᱩᱫᱤᱥ ᱪᱷᱟᱰᱟ ᱮᱥᱠᱟᱨ ᱤᱧ ᱫᱚ ᱪᱮᱫ ᱤᱧ ᱪᱤᱠᱟᱹ ᱫᱟᱲᱮ? ᱦᱩᱫᱤᱥ ᱪᱷᱟᱰᱟ ᱮᱥᱠᱟᱨ ᱤᱧ ᱫᱚ ᱪᱮᱫ ᱤᱧ ᱪᱤᱠᱟᱹ ᱫᱟᱲᱮ? ᱵᱟᱲᱜᱮ ᱞᱟᱛᱟᱨ ᱨᱮ ᱟᱞᱮ ᱢᱮᱱᱟᱜ ᱩᱥᱩᱞ ᱫᱟᱨᱮ᱾ ᱫᱮᱡᱚᱜ ᱫᱚᱨᱮᱧ ᱢᱮᱱ ᱜᱮᱭᱟ, ᱵᱟᱹᱱᱩᱜ ᱛᱤᱧᱟᱹ ᱫᱟᱲᱮ᱾ ᱥᱟᱱᱛᱟᱲ ᱥᱚᱢᱟᱡᱽ ᱟᱹᱛᱩᱜ ᱠᱟᱱᱟ ᱦᱟᱺᱰᱤ ᱫᱟᱜ ᱨᱮ ᱡᱚᱵᱮ ᱠᱟᱛᱮ᱾ ᱚᱣᱟᱨ ᱫᱚᱨᱮᱧ ᱢᱮᱱ ᱜᱮᱭᱟ, ᱵᱟᱹᱱᱩᱜ ᱛᱤᱧᱟᱹ ᱫᱟᱲᱮ᱾ ᱛᱚ ᱱᱚᱜᱼᱚ ᱱᱚᱝᱠᱟ ᱛᱟᱦᱮᱸ ᱠᱟᱱᱟ ᱱᱚᱣᱟ ᱚᱱᱚᱬᱦᱮ ᱩᱱᱠᱩ ᱠᱚ ᱞᱟᱹᱜᱤᱫ ᱡᱟᱦᱟᱸᱭ ᱟᱛᱨᱟ ᱡᱷᱟᱹᱞ ᱥᱚᱢᱟᱡᱽ ᱥᱮᱵᱟ ᱨᱮ ᱥᱮ ᱥᱚᱢᱟᱡᱽ ᱠᱟᱹᱢᱤ ᱨᱮ ᱥᱮᱱ ᱠᱟᱛᱮ ᱠᱚ ᱨᱩᱣᱟᱹᱲ ᱡᱚᱝ ᱠᱟᱱᱟ᱾ ᱛᱚ ᱢᱮᱱᱠᱷᱟᱱ ᱩᱱᱠᱩ ᱞᱮᱠᱟ ᱫᱚ ᱟᱵᱚ ᱫᱚ ᱵᱟᱝ ᱦᱩᱫᱤᱥ ᱦᱩᱭᱩᱜ ᱛᱟᱵᱚᱱᱟ᱾ ᱡᱟᱦᱟᱸ ᱛᱤᱱᱟᱹᱜ ᱮᱴᱠᱮᱴᱚᱬᱮ ᱵᱚᱱ ᱧᱟᱢ ᱟᱨ ᱡᱟᱦᱟᱸ ᱛᱤᱱᱟᱹᱜ ᱜᱮ ᱫᱩᱠ ᱵᱤᱯᱚᱫ ᱦᱩᱭᱩᱜ, ᱚᱱᱟ ᱰᱟᱦᱟᱨ ᱨᱮ ᱛᱟᱲᱟᱢ ᱛᱮᱜᱮ ᱦᱩᱭᱩᱜ ᱛᱟᱵᱚᱱᱟ᱾ ᱢᱤᱫ ᱫᱤᱱ ᱵᱟᱝ ᱢᱤᱫ ᱫᱤᱱ ᱡᱟᱹᱨᱩᱲ ᱟᱵᱚ ᱥᱟᱠᱥᱮᱥ ᱰᱟᱦᱟᱨ ᱥᱮ ᱢᱩᱪᱟᱹᱫ ᱥᱮ ᱱᱟᱯᱟᱭ ᱰᱟᱦᱟᱨ ᱵᱚᱱ ᱧᱟᱢ ᱜᱮᱭᱟ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱡᱚᱦᱟᱨ᱾ ᱡᱩᱫᱤ ᱱᱚᱣᱟ ᱚᱱᱚᱬᱦᱮ ᱯᱮ ᱠᱩᱥᱤᱭᱟᱫᱟ ᱛᱚ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱥᱟᱶᱛᱮ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱥᱟᱵᱥᱠᱨᱟᱭᱤᱵ ᱦᱚᱸ ᱟᱞᱚᱯᱮ ᱦᱤᱲᱤᱧ ᱛᱟᱵᱚᱱᱟ᱾ ᱢᱟ ᱡᱚᱦᱟᱨ᱾